ᱢᱮᱱᱟᱠᱚ, ᱵᱟᱵᱟ ᱡᱩᱫᱤ ᱥᱩᱠᱨᱤ ᱵᱚᱸᱜᱟᱭᱮᱭᱟ, ᱛᱚ ᱵᱮᱴᱟ ᱦᱚᱸ ᱥᱩᱠᱨᱤ ᱜᱮ ᱵᱚᱸᱜᱟᱭᱮᱭᱟ᱾ ᱪᱮᱫ ᱱᱚᱣᱟ ᱫᱚ ᱥᱟᱹᱨᱤ ᱠᱟᱛᱷᱟ ᱠᱟᱱᱟ? ᱦᱮᱸ, ᱥᱟᱹᱨᱤ ᱠᱟᱛᱷᱟ ᱠᱟᱱ ᱜᱮᱭᱟ᱾ ᱟᱵᱚᱣᱟᱜ ᱵᱚᱸᱜᱟ ᱵᱩᱨᱩ ᱨᱮ ᱢᱮᱱᱟᱜᱼᱟ ᱡᱮ ᱵᱟᱵᱟ ᱡᱩᱫᱤ ᱥᱩᱠᱨᱤ ᱵᱚᱸᱜᱟᱭᱮᱭᱟ, ᱛᱚ ᱵᱮᱴᱟ ᱦᱚᱸ ᱥᱩᱠᱨᱤ ᱜᱮ ᱵᱚᱸᱜᱟᱭᱮᱭᱟ᱾ ᱛᱚ ᱪᱮᱫ ᱱᱚᱣᱟ ᱜᱮ ᱮᱴᱟᱜᱟᱜ ᱨᱮᱦᱚᱸ ᱞᱟᱹᱜᱩᱜ ᱠᱟᱱᱟ? ᱵᱟᱵᱟ ᱡᱩᱫᱤ ᱰᱚᱠᱴᱚᱨ ᱮ ᱛᱟᱦᱮᱱᱟ, ᱛᱚ ᱵᱮᱴᱟ ᱦᱚᱸ ᱰᱚᱠᱴᱚᱨ ᱜᱮ ᱦᱩᱭᱩᱜᱼᱟ᱾ ᱵᱟᱵᱟ ᱡᱩᱫᱤ ᱤᱧᱡᱤᱱᱤᱭᱟᱨ ᱮ ᱛᱟᱦᱮᱱᱟ, ᱛᱚ ᱵᱮᱴᱟ ᱦᱚᱸ ᱤᱧᱡᱤᱱᱤᱭᱟᱨ ᱜᱮ ᱦᱩᱭᱩᱜᱼᱟ᱾ ᱵᱟᱵᱟ ᱡᱩᱫᱤ ᱣᱟᱹᱠᱤᱞ ᱮ ᱛᱟᱦᱮᱱᱟ, ᱛᱚ ᱵᱮᱴᱟ ᱦᱚᱸ ᱣᱟᱹᱠᱤᱞ ᱜᱮ ᱦᱩᱭᱩᱜᱼᱟ᱾ ᱵᱟᱝᱟ, ᱵᱟᱝᱟ, ᱚᱱᱠᱟᱱ ᱠᱟᱛᱷᱟ ᱫᱚ ᱵᱟᱝ ᱠᱟᱱᱟ᱾ ᱵᱟᱵᱟ ᱡᱩᱫᱤ ᱣᱟᱹᱠᱤᱞ ᱮ ᱛᱟᱦᱮᱱᱟ, ᱛᱚ ᱵᱮᱴᱟ ᱰᱚᱠᱴᱚᱨ ᱦᱚᱸᱭ ᱵᱮᱱᱟᱣ ᱫᱟᱲᱮᱭᱟᱜᱼᱟ᱾ ᱵᱟᱵᱟ ᱡᱩᱫᱤ ᱢᱟᱥᱴᱚᱨ ᱮ ᱛᱟᱦᱮᱱᱟ, ᱛᱚ ᱵᱮᱴᱟ ᱤᱧᱡᱤᱱᱤᱭᱟᱨ ᱦᱚᱸᱭ ᱵᱮᱱᱟᱣ ᱫᱟᱲᱮᱭᱟᱜᱼᱟ᱾ ᱢᱮᱱᱠᱷᱟᱱ ᱚᱱᱟ ᱞᱟᱹᱜᱤᱫ ᱫᱚ ᱟᱹᱰᱤ ᱡᱟᱹᱥᱛᱤ ᱠᱩᱨᱩᱢᱩᱴᱩ ᱦᱩᱭᱩᱜᱼᱟ, ᱚᱱᱟᱨᱮ ᱨᱤᱠᱤᱲ ᱢᱚᱱᱮᱛᱮ ᱞᱟᱜᱟᱜ ᱦᱩᱭᱩᱜᱼᱟ, ᱛᱚᱵᱮ ᱜᱮ ᱚᱱᱠᱟ ᱫᱚ ᱦᱩᱭᱩᱜᱼᱟ ᱡᱮ ᱵᱟᱵᱟ ᱡᱩᱫᱤ ᱤᱧᱡᱤᱱᱤᱭᱟᱨ ᱮ ᱛᱟᱦᱮᱱᱟ, ᱛᱚ ᱵᱮᱴᱟ ᱣᱟᱹᱠᱤᱞ ᱮ ᱦᱩᱭᱩᱜᱼᱟ, ᱵᱟᱵᱟ ᱡᱩᱫᱤ ᱰᱚᱠᱴᱚᱨ ᱮ ᱛᱟᱦᱮᱱᱟ, ᱛᱚ ᱵᱮᱴᱟ ᱤᱧᱡᱤᱱᱤᱭᱟᱨ ᱮ ᱦᱩᱭᱩᱜᱼᱟ᱾ ᱢᱮᱱᱠᱷᱟᱱ ᱚᱱᱟ ᱞᱟᱹᱜᱤᱫ ᱫᱚ ᱟᱹᱰᱤ ᱡᱟᱹᱥᱛᱤ ᱠᱩᱨᱩᱢᱩᱴᱩ ᱦᱩᱭᱩᱜᱼᱟ, ᱟᱨ ᱱᱮᱛᱟᱨ ᱠᱩᱨᱩᱢᱩᱴᱩ ᱦᱚᱲ ᱜᱮ ᱩᱠᱩᱨ ᱠᱚ? ᱚᱱᱟ ᱤᱭᱟᱹᱛᱮ ᱡᱟᱹᱥᱛᱤ ᱧᱮᱞ ᱟᱠᱟᱱᱟ ᱡᱮ ᱵᱟᱵᱟ ᱡᱩᱫᱤ ᱤᱧᱡᱤᱱᱤᱭᱟᱨ ᱮ ᱛᱟᱦᱮᱱᱟ, ᱛᱚ ᱵᱮᱴᱟ ᱤᱧᱡᱤᱱᱤᱭᱟᱨ ᱜᱮ ᱦᱩᱭᱩᱜᱼᱟ, ᱟᱨ ᱵᱟᱵᱟ ᱡᱩᱫᱤ ᱰᱚᱠᱴᱚᱨ ᱮ ᱛᱟᱦᱮᱱᱟ, ᱛᱚ ᱵᱮᱴᱟ ᱰᱚᱠᱴᱚᱨ ᱜᱮ ᱦᱩᱭᱩᱜᱼᱟ᱾ ᱚᱱᱠᱟᱜᱮ ᱵᱟᱵᱟ ᱡᱩᱫᱤ ᱱᱮᱛᱟᱭ ᱛᱟᱦᱮᱱᱟ, ᱛᱚ ᱵᱮᱴᱟ ᱱᱮᱛᱟ ᱜᱮ ᱦᱩᱭᱩᱜᱼᱟ᱾ ᱪᱮᱫᱟᱜ ᱥᱮ ᱱᱚᱝᱠᱟ ᱧᱮᱞ ᱟᱠᱟᱱᱟ ᱡᱮ ᱵᱟᱵᱟᱣᱟᱜ ᱡᱟᱦᱟᱸ ᱜᱩᱱ ᱛᱟᱦᱮᱱᱟ, ᱚᱱᱟ ᱜᱩᱱ ᱜᱮ ᱵᱮᱴᱟ ᱨᱮ ᱦᱤᱡᱩᱜ ᱛᱟᱦᱮᱱᱟ, ᱟᱨ ᱵᱮᱴᱟ ᱫᱚ ᱵᱟᱵᱟᱭ ᱧᱮᱞᱮ ᱛᱟᱦᱮᱱᱟ ᱡᱮ ᱩᱱᱤ ᱪᱮᱫ ᱮ ᱪᱤᱠᱟᱹᱭᱮᱫᱟ᱾ ᱚᱱᱠᱟᱜᱮ ᱧᱮᱞ ᱟᱠᱟᱱᱟ ᱡᱮ ᱵᱟᱵᱟ ᱡᱩᱫᱤ ᱥᱟᱨᱟᱵᱤ ᱠᱟᱱᱟᱭ ᱥᱮ ᱩᱱᱤ ᱯᱤᱭᱟᱹᱠᱠᱟᱲ ᱠᱟᱱᱟᱭ, ᱧᱩᱭ ᱛᱟᱦᱮᱱᱟ ᱟᱹᱰᱤ ᱡᱟᱹᱥᱛᱤ, ᱛᱚ ᱵᱮᱴᱟ ᱦᱚᱸ ᱟᱹᱰᱤ ᱡᱟᱹᱥᱛᱤ ᱧᱩᱭ ᱛᱟᱦᱮᱱᱟ᱾ ᱵᱟᱵᱟ ᱡᱩᱫᱤ ᱦᱟᱱᱛᱮ ᱱᱟᱛᱮ ᱫᱟᱬᱟᱱ ᱛᱟᱦᱮᱱᱟ, ᱛᱚ ᱵᱮᱴᱟ ᱦᱚᱸ ᱦᱟᱱᱛᱮ ᱱᱟᱛᱮ ᱜᱮ ᱫᱟᱬᱟᱱᱟ᱾ ᱱᱚᱝᱠᱟ ᱟᱹᱰᱤ ᱡᱟᱹᱥᱛᱤ ᱧᱮᱞ ᱟᱠᱟᱱᱟ᱾ ᱵᱟᱵᱟ ᱡᱩᱫᱤ ᱡᱟᱦᱟᱱᱟᱜ ᱵᱟᱹᱲᱤᱡ ᱮ ᱠᱟᱹᱢᱤᱭᱮᱫᱟ, ᱛᱚ ᱚᱱᱠᱟ ᱜᱮ ᱵᱮᱴᱟ ᱦᱚᱸ ᱧᱮᱞ ᱧᱮᱞ ᱛᱮ ᱚᱱᱟ ᱜᱮ ᱦᱮᱣᱟᱭᱮᱱ ᱜᱮ, ᱟᱨ ᱩᱱᱤ ᱦᱚᱸ ᱵᱟᱹᱲᱤᱡ ᱮ ᱠᱟᱹᱢᱤᱭᱟ᱾ ᱟᱨ ᱡᱟᱦᱟᱸᱭ ᱡᱩᱫᱤ ᱠᱚ ᱢᱮᱛᱟᱭᱟ, ᱛᱚᱵᱮ ᱢᱮᱱᱟ, "ᱤᱧ ᱵᱟᱵᱟ ᱚᱱᱠᱟ ᱜᱮ ᱠᱟᱹᱢᱤ ᱛᱟᱦᱮᱱᱟ᱾" ᱛᱚᱵᱮ ᱵᱚᱭᱦᱟ, ᱱᱩᱠᱩ ᱵᱚᱱ ᱧᱮᱞ ᱞᱮᱠᱚ ᱜᱮ᱾ ᱱᱩᱠᱩ ᱫᱚ ᱰᱤᱡᱮ ᱨᱮ ᱮᱱᱮᱡ ᱠᱚ ᱫᱷᱩᱨᱟᱹᱣ ᱠᱟᱱᱟ, ᱟᱨ ᱱᱩᱠᱩᱣᱟᱜ ᱩᱢᱮᱨ ᱯᱮ ᱵᱟᱰᱟᱭ ᱫᱟᱲᱮᱭᱟᱜ ᱠᱟᱱᱟ ᱛᱤᱱᱟᱹᱜ ᱠᱟᱱ ᱛᱟᱠᱚᱣᱟ? ᱯᱟᱞᱮ ᱱᱩᱠᱩ ᱫᱚ ᱜᱚᱲᱚᱢ ᱜᱤᱫᱽᱨᱟᱹ ᱦᱚᱸᱠᱚ ᱧᱮᱞ ᱟᱠᱟᱫ ᱠᱚᱣᱟ᱾ ᱟᱨ ᱱᱩᱠᱩᱣᱟᱜ ᱠᱤᱸᱰᱟᱹ ᱢᱟᱸᱰᱮ ᱡᱷᱟᱝᱠᱟ ᱡᱷᱟᱹᱠᱩᱲ ᱮᱱᱮᱡ ᱧᱮᱞᱛᱮ ᱱᱚᱝᱠᱟ ᱵᱩᱡᱩᱜ ᱠᱟᱱᱟ ᱡᱮ ᱱᱩᱠᱩ ᱫᱚ ᱧᱩ ᱦᱚᱸᱠᱚ ᱧᱩ ᱟᱠᱟᱫᱟ ᱟᱨ ᱪᱮᱫ ᱦᱚᱸ ᱵᱟᱠᱚ ᱦᱩᱫᱤᱥ ᱫᱟᱲᱮᱭᱟᱜ ᱠᱟᱱᱟ ᱡᱮ ᱟᱞᱮ ᱪᱮᱫ ᱞᱮ ᱪᱤᱠᱟᱹᱭᱮᱫᱼᱟ, ᱱᱚᱰᱮ ᱵᱟᱯᱞᱟ ᱦᱩᱭᱩᱜ ᱠᱟᱱᱟ, ᱛᱤᱱᱟᱹᱜ ᱦᱚᱲ ᱦᱟᱱᱛᱮ ᱱᱟᱛᱮ ᱠᱷᱚᱡ ᱠᱚ ᱧᱮᱞᱮᱫ ᱞᱮᱭᱟ᱾ ᱟᱨ ᱱᱤᱛᱚᱜ ᱥᱟᱶᱛᱟ ᱥᱩᱥᱟᱹᱨᱤᱭᱟᱹ ᱠᱚ ᱟᱵᱚ ᱥᱚᱢᱟᱡᱽ ᱨᱮᱱᱟᱜ ᱟᱹᱨᱤᱪᱟᱹᱞᱤ ᱠᱚ ᱵᱟᱧᱪᱟᱣ ᱨᱮᱱᱟᱜ ᱠᱚ ᱨᱤᱠᱟᱹᱭᱮᱫ ᱛᱟᱵᱚᱱᱟ᱾ ᱢᱮᱱᱮᱫ ᱠᱚ ᱡᱮ ᱟᱵᱚ ᱥᱚᱢᱟᱡᱽ ᱨᱮᱱᱟᱜ ᱟᱹᱨᱤᱪᱟᱹᱞᱤ, ᱞᱟᱭᱼᱞᱟᱠᱪᱟᱨ, ᱮᱱᱮᱡ ᱥᱮᱨᱮᱧ ᱟᱨ ᱡᱟᱦᱟᱸ ᱫᱷᱚᱨᱚᱢ ᱠᱚᱨᱚᱢ ᱢᱮᱱᱟᱜ ᱛᱟᱵᱚᱱᱟ ᱟᱵᱚᱣᱟᱜ ᱥᱟᱹᱵᱤᱠ ᱨᱮᱱᱟᱜ, ᱚᱱᱟ ᱵᱚᱱ ᱵᱟᱧᱪᱟᱣ ᱫᱚᱦᱚᱭᱟ᱾ ᱩᱱᱠᱩ ᱠᱚ ᱢᱮᱱᱮᱫᱼᱟ ᱡᱮ ᱱᱮᱛᱟᱨ ᱱᱟᱦᱟᱜ ᱠᱚᱲᱟ ᱠᱩᱲᱤ ᱜᱤᱫᱽᱨᱟᱹ ᱫᱚ ᱫᱚᱝ, ᱞᱟᱜᱽᱲᱮ, ᱵᱟᱦᱟ, ᱥᱚᱦᱨᱟᱭ ᱵᱟᱝ ᱮᱱᱮᱡ ᱠᱟᱛᱮ ᱰᱤᱡᱮ ᱨᱮᱠᱚ ᱮᱱᱮᱡ ᱠᱟᱱᱟ᱾ ᱟᱨ ᱟᱭᱳᱼᱵᱟᱵᱟᱣᱟᱜ ᱠᱟᱛᱷᱟ ᱵᱟᱝ ᱟᱸᱡᱚᱢ ᱠᱟᱛᱮ ᱦᱟᱺᱰᱤ ᱯᱟᱹᱣᱨᱟᱹ ᱧᱩ ᱠᱟᱛᱮ ᱵᱟᱯᱞᱟ ᱚᱲᱟᱜ ᱥᱮ ᱢᱮᱞᱟ ᱠᱚᱨᱮ ᱠᱚ ᱦᱩᱲᱫᱟᱹᱝ ᱵᱟᱲᱟᱭᱮᱫᱼᱟ᱾ ᱥᱟᱹᱨᱤ ᱠᱟᱛᱷᱟ ᱠᱟᱱ ᱜᱮᱭᱟ, ᱱᱟᱦᱟᱜ ᱱᱮᱛᱟᱨ ᱠᱚᱲᱟ ᱥᱮ ᱠᱩᱲᱤ ᱜᱤᱫᱽᱨᱟᱹ ᱫᱚ ᱫᱚᱝ, ᱞᱟᱜᱽᱲᱮ, ᱵᱟᱦᱟ, ᱥᱚᱦᱨᱟᱭ ᱮᱱᱮᱡ ᱥᱮ ᱨᱩ ᱫᱚᱠᱚ ᱞᱟᱡᱟᱜᱼᱟ᱾ ᱢᱮᱱᱟᱠᱚ, "ᱤᱧ ᱫᱚ ᱵᱟᱹᱧ ᱫᱟᱲᱮᱭᱟᱜᱼᱟ ᱚᱸᱰᱮ ᱫᱚ, ᱚᱸᱰᱮ ᱪᱟᱞᱟᱣ ᱠᱟᱛᱮ ᱵᱮᱠᱟᱨ᱾" ᱢᱮᱱᱠᱷᱟᱱ ᱱᱚᱛᱮ ᱦᱟᱸᱜ ᱚᱱᱟ ᱰᱤᱡᱮ ᱨᱮᱫᱚ ᱛᱟᱭᱚᱢ ᱨᱮ ᱚᱨ ᱚᱨ ᱠᱟᱛᱮ ᱦᱚᱸᱭ ᱮᱱᱮᱡ ᱠᱟᱱ ᱜᱮᱭᱟ᱾ ᱚᱱᱟᱛᱮ ᱵᱟᱵᱟ ᱛᱟᱠᱚ, ᱫᱟᱫᱟ ᱛᱟᱠᱚ ᱥᱮ ᱥᱟᱶᱛᱟ ᱥᱩᱥᱟᱹᱨᱤᱭᱟᱹ ᱠᱚᱣᱟᱜ ᱫᱟᱹᱭᱤᱠ ᱠᱟᱱ ᱜᱮᱭᱟ ᱡᱮ ᱱᱟᱦᱟᱜ ᱱᱮᱛᱟᱨ ᱠᱚᱲᱟ ᱠᱩᱲᱤ ᱜᱤᱫᱽᱨᱟᱹ ᱠᱚ ᱵᱟᱹᱲᱤᱡ ᱠᱟᱹᱢᱤ ᱨᱮ ᱵᱟᱨᱚᱱ ᱠᱚᱢᱟ᱾ ᱚᱱᱟ ᱥᱟᱶᱛᱮ ᱜᱤᱫᱽᱨᱟᱹ ᱠᱚ ᱱᱚᱣᱟ ᱦᱚᱸ ᱵᱟᱛᱞᱟᱣ ᱫᱚᱨᱠᱟᱨ ᱠᱟᱱᱟ ᱡᱮ ᱰᱤᱡᱮ ᱨᱮ ᱡᱮᱢᱚᱱ ᱠᱚ ᱮᱱᱮᱡ ᱠᱟᱱᱟ, ᱚᱱᱠᱟ ᱜᱮ ᱟᱵᱚᱣᱟᱜ ᱫᱚᱝ, ᱞᱟᱜᱽᱲᱮ, ᱵᱟᱦᱟ, ᱥᱚᱦᱨᱟᱭ ᱮᱱᱮᱡ ᱥᱮ ᱨᱩ ᱨᱮᱦᱚᱸ ᱩᱱᱟᱹᱜ ᱜᱮᱠᱚ ᱫᱷᱮᱭᱟᱱ ᱢᱟ᱾ ᱚᱱᱟ ᱥᱟᱶᱛᱮ ᱦᱟᱺᱰᱤ ᱯᱟᱹᱨᱣᱟᱹ ᱠᱚᱫᱚ ᱡᱮᱢᱚᱱ ᱮᱠᱟᱞ ᱜᱮ ᱵᱟᱠᱚ ᱧᱩᱭ ᱢᱟ᱾ ᱢᱮᱱᱠᱷᱟᱱ ᱡᱩᱫᱤ ᱵᱟᱵᱟ ᱛᱟᱠᱚ, ᱫᱟᱫᱟ ᱛᱟᱠᱚ ᱜᱮ ᱟᱠᱚ ᱜᱮ ᱰᱤᱡᱮ ᱨᱮᱠᱚ ᱮᱱᱮᱡᱼᱟ ᱟᱨ ᱦᱟᱺᱰᱤ ᱯᱟᱹᱨᱣᱟᱹ ᱧᱩ ᱠᱟᱛᱮ ᱠᱚ ᱛᱚᱦᱮᱞ ᱠᱚᱜᱼᱟ ᱟᱨ ᱪᱮᱫ ᱦᱚᱸ ᱵᱟᱠᱚ ᱫᱤᱥᱟᱹᱭᱟ, ᱛᱚᱵᱮ ᱩᱱᱠᱩ ᱧᱮᱞ ᱠᱟᱛᱮ ᱫᱚ ᱟᱠᱚᱨᱮᱱ ᱜᱤᱫᱽᱨᱟᱹ ᱥᱮ ᱜᱚᱲᱚᱢ ᱜᱤᱫᱽᱨᱟᱹ ᱛᱟᱠᱚ ᱫᱚ ᱪᱮᱫ ᱠᱚ ᱪᱮᱫᱚᱜᱼᱟ? ᱪᱮᱫ ᱠᱚ ᱦᱩᱫᱤᱥᱟ? ᱱᱩᱠᱩᱣᱟᱜ ᱱᱚᱝᱠᱟᱱ ᱠᱟᱹᱨᱫᱷᱟᱹᱱᱤ ᱧᱮᱞ ᱠᱟᱛᱮ ᱡᱮ ᱟᱯᱮ ᱯᱮ ᱦᱩᱫᱤᱥ ᱫᱟᱲᱮᱭᱟᱜ ᱠᱟᱱᱟ ᱡᱮ ᱱᱩᱠᱩᱣᱟᱜ ᱠᱟᱛᱷᱟ ᱟᱠᱚᱨᱮᱱ ᱜᱤᱫᱽᱨᱟᱹ ᱠᱚ ᱢᱟᱱᱟᱣᱟ? ᱤᱧ ᱢᱟ ᱱᱚᱝᱠᱟᱧ ᱦᱩᱫᱤᱥᱮᱜᱼᱟ ᱡᱮ ᱱᱩᱠᱩᱣᱟᱜ ᱠᱟᱛᱷᱟ ᱫᱚ ᱟᱠᱚᱨᱮᱱ ᱜᱤᱫᱽᱨᱟᱹ ᱫᱚ ᱵᱟᱠᱚ ᱢᱟᱱᱟᱣᱟ᱾ ᱪᱮᱫᱟᱜ ᱥᱮ ᱟᱠᱚᱨᱮᱱ ᱜᱤᱫᱽᱨᱟᱹ ᱱᱤᱭᱟᱹ ᱜᱮᱠᱚ ᱢᱮᱱᱟ ᱡᱮ, "ᱵᱟᱵᱟ, ᱟᱢ ᱜᱮ ᱢᱟ ᱰᱤᱡᱮ ᱨᱮᱢ ᱮᱱᱮᱡ ᱠᱟᱱᱟ, ᱟᱢ ᱜᱮ ᱢᱟ ᱦᱟᱺᱰᱤ ᱯᱟᱹᱨᱣᱟᱹ ᱧᱩ ᱠᱟᱛᱮᱢ ᱛᱚᱦᱮᱞ ᱠᱚᱜ ᱠᱟᱱᱟ, ᱛᱚ ᱤᱧ ᱫᱚ ᱪᱮᱫ ᱞᱮᱠᱟ ᱠᱟᱛᱮᱢ ᱢᱟᱱᱟᱭᱤᱫᱤᱧ ᱠᱟᱱᱟ ᱡᱮ ᱤᱧ ᱫᱚ ᱦᱟᱺᱰᱤ ᱵᱟᱹᱧ ᱧᱩᱭ ᱢᱟ, ᱰᱤᱡᱮ ᱨᱮ ᱵᱟᱹᱧ ᱮᱱᱮᱡ ᱢᱟ? ᱵᱟᱵᱟ, ᱟᱢ ᱥᱩᱠᱨᱤᱢ ᱵᱚᱸᱜᱟᱭᱮᱫ ᱠᱚ ᱠᱷᱟᱡ ᱤᱧ ᱦᱚᱸᱛᱚ ᱥᱩᱠᱨᱤ ᱜᱤᱧ ᱵᱚᱸᱜᱟ ᱠᱚᱣᱟ᱾" ᱛᱚ ᱡᱟᱦᱟᱸ ᱮᱦᱚᱵ ᱨᱮ ᱠᱟᱛᱷᱟ ᱤᱧ ᱢᱮᱱ ᱠᱮᱫ ᱛᱟᱵᱚᱱᱟ, ᱚᱱᱟᱜᱮ ᱱᱚᱰᱮ ᱦᱩᱭᱩᱜᱼᱟ ᱡᱮ ᱟᱡ ᱵᱟᱵᱟ ᱡᱟᱦᱟᱸ ᱞᱮᱠᱟᱭ ᱠᱟᱹᱢᱤᱭᱮᱫᱼᱟ, ᱚᱱᱠᱟ ᱜᱮ ᱜᱤᱫᱽᱨᱟᱹ ᱦᱚᱸᱭ ᱠᱟᱹᱢᱤᱭᱟ᱾ ᱟᱨ ᱡᱩᱫᱤ ᱢᱟᱱᱟᱭ ᱠᱷᱟᱡ, ᱚᱱᱟᱜᱮ ᱩᱱᱤ ᱯᱟᱹᱨᱛᱩᱞᱮ ᱮᱢᱟᱣᱟᱭᱟ ᱡᱮ ᱟᱢ ᱜᱮ ᱵᱟᱢ ᱥᱩᱫᱷᱟᱹᱨᱚᱜ ᱠᱟᱱᱟ, ᱟᱢ ᱜᱮ ᱡᱩᱫᱤ ᱜᱚᱴᱟᱢ ᱮᱱᱮᱡ ᱵᱟᱲᱟᱭ ᱠᱟᱱᱟ ᱟᱨ ᱤᱧ ᱫᱚᱢ ᱢᱟᱱᱟᱭᱤᱫᱤᱧ ᱠᱟᱱᱟ᱾ ᱛᱚ ᱚᱱᱟ ᱤᱭᱟᱹᱛᱮ ᱫᱚᱨᱠᱟᱨ ᱠᱟᱱᱟ ᱡᱮ ᱵᱟᱵᱟ ᱛᱟᱠᱚ ᱟᱵᱚ ᱥᱩᱫᱷᱟᱹᱨ ᱨᱮᱵᱚᱱ ᱛᱟᱦᱮᱱ ᱢᱟ, ᱟᱵᱚ ᱥᱚᱱᱛᱚᱨ ᱨᱮᱵᱚᱱ ᱛᱟᱦᱮᱱ ᱢᱟ, ᱟᱵᱚ ᱥᱚᱥᱛᱤᱨ ᱨᱮᱵᱚᱱ ᱛᱟᱦᱮᱱ ᱢᱟ, ᱥᱚᱛᱮᱞ ᱨᱮᱵᱚᱱ ᱛᱟᱦᱮᱱ ᱢᱟ, ᱟᱨ ᱚᱱᱟ ᱥᱟᱶᱛᱮ ᱡᱟᱦᱟᱱᱟᱜ ᱵᱟᱹᱲᱤᱡ ᱠᱟᱹᱢᱤ ᱥᱮᱫ ᱫᱚ ᱟᱵᱚ ᱵᱟᱵᱚᱱ ᱪᱟᱞᱟᱜ ᱢᱟ᱾ ᱛᱚᱵᱮ ᱜᱮ ᱟᱵᱚᱨᱮᱱ ᱜᱤᱫᱽᱨᱟᱹ ᱵᱚᱱ ᱢᱟᱱᱟ ᱫᱟᱲᱮ ᱠᱚᱣᱟ, ᱛᱚᱵᱮ ᱜᱮ ᱦᱟᱺᱰᱤ ᱯᱟᱹᱨᱣᱟᱹ ᱧᱩ ᱨᱮᱵᱚᱱ ᱵᱟᱨᱚᱱ ᱫᱟᱲᱮ ᱠᱚᱣᱟ, ᱛᱚᱵᱮ ᱜᱮ ᱟᱵᱚ ᱟᱹᱨᱤᱪᱟᱹᱞᱤ ᱥᱮᱫ ᱵᱚᱱ ᱞᱟᱣᱮᱨ ᱫᱟᱲᱮ ᱠᱚᱣᱟ᱾ ᱟᱨ ᱟᱵᱚ ᱜᱮ ᱡᱩᱫᱤ ᱦᱟᱺᱰᱤ ᱯᱟᱹᱨᱣᱟᱹ ᱛᱮᱵᱚᱱ ᱛᱚᱦᱮᱞ ᱠᱚᱜᱼᱟ, ᱚᱱᱟ ᱥᱟᱶᱛᱮ ᱟᱵᱚ ᱜᱮ ᱡᱩᱫᱤ ᱟᱵᱚᱣᱟᱜ ᱟᱹᱨᱤᱪᱟᱹᱞᱤ ᱠᱷᱚᱱ ᱮᱴᱟᱜ ᱥᱮᱫ ᱵᱚᱱ ᱪᱟᱞᱟᱜᱼᱟ, ᱮᱴᱟᱜᱟᱜ ᱵᱚᱱ ᱠᱟᱹᱢᱤᱭᱟ, ᱛᱚ ᱟᱵᱚᱨᱮᱱ ᱜᱤᱫᱽᱨᱟᱹ ᱫᱚ ᱪᱤᱠᱟᱹ ᱠᱟᱛᱮ ᱵᱚᱱ ᱢᱟᱱᱟ ᱫᱟᱲᱮ ᱠᱚᱣᱟ? ᱩᱱᱠᱩ ᱢᱟ ᱤᱱᱟᱹ ᱜᱮᱠᱚ ᱢᱮᱛᱟ ᱵᱚᱱ ᱡᱮ, "ᱟᱢ ᱜᱮ ᱵᱟᱵᱟ ᱮᱴᱟᱜ ᱥᱮᱫ ᱮᱢ ᱪᱟᱞᱟᱣ ᱟᱠᱟᱱᱟ ᱟᱨ ᱤᱧ ᱫᱚ ᱚᱸᱰᱮ ᱪᱟᱞᱟᱜ ᱮᱢ ᱢᱟᱱᱟᱭᱤᱫᱤᱧ ᱠᱟᱱᱟ, ᱪᱤᱠᱟᱹᱛᱮᱢ ᱢᱟᱱᱟ ᱫᱟᱲᱮᱭᱟᱹᱧ ᱠᱟᱱᱟ?" ᱟᱢ ᱵᱟᱵᱟ ᱡᱩᱫᱤ ᱟᱢ ᱚᱸᱰᱮ ᱵᱟᱢ ᱪᱟᱞᱟᱣ ᱠᱚᱜ ᱠᱮᱭᱟ, ᱟᱢ ᱡᱩᱫᱤ ᱰᱤᱡᱮ ᱨᱮ ᱵᱟᱢ ᱮᱱᱮᱡ ᱠᱚᱜ ᱠᱮᱭᱟ, ᱟᱢ ᱡᱩᱫᱤ ᱟᱵᱚᱣᱟᱜ ᱥᱟᱥᱛᱚ ᱨᱮᱱᱟᱜ ᱮᱢ ᱠᱟᱹᱢᱤ ᱠᱮ ᱜᱮᱭᱟ, ᱟᱢ ᱡᱩᱫᱤ ᱛᱩᱢᱫᱟᱜ ᱴᱟᱢᱟᱠ ᱨᱮᱢ ᱥᱮᱞᱮᱫ ᱠᱚᱜ ᱟᱢ, ᱛᱚ ᱤᱧ ᱦᱚᱸ ᱡᱟᱹᱨᱩᱲᱤᱧ ᱥᱮᱞᱮᱫ ᱠᱚᱜ ᱜᱮᱭᱟ᱾ ᱟᱢ ᱡᱩᱫᱤ ᱦᱟᱺᱰᱤ ᱯᱟᱹᱨᱣᱟᱹ ᱵᱟᱢ ᱧᱩ ᱠᱮᱭᱟ, ᱛᱚ ᱤᱧ ᱦᱚᱸ ᱡᱟᱹᱨᱩᱲ ᱵᱟᱹᱧ ᱧᱩ ᱠᱮᱭᱟ᱾ ᱢᱮᱱᱠᱷᱟᱱ ᱟᱢ ᱜᱮᱢ ᱧᱩᱭᱮᱫᱼᱟ, ᱟᱢ ᱜᱮ ᱦᱟᱺᱰᱤ ᱯᱟᱹᱨᱣᱟᱹ ᱧᱩ ᱠᱟᱛᱮᱢ ᱛᱚᱦᱮᱞ ᱠᱚᱜ ᱠᱟᱱᱟ, ᱥᱩᱠᱨᱤ ᱞᱮᱠᱟ ᱦᱟᱸᱰᱮ ᱱᱟᱰᱮᱢ ᱛᱟᱦᱮᱱ ᱠᱟᱱᱟ, ᱛᱚ ᱤᱧ ᱫᱚ ᱪᱤᱠᱟᱹᱛᱮᱢ ᱢᱟᱱᱟᱭ ᱫᱟᱲᱮᱭᱟᱹᱧ ᱠᱟᱱᱟ? ᱛᱚ ᱥᱟᱹᱨᱤᱜᱮ ᱱᱚᱝᱠᱟ ᱫᱚ ᱵᱟᱝ ᱢᱮᱱ ᱞᱟᱹᱠᱛᱤ ᱠᱟᱱᱟ, ᱢᱮᱱᱠᱷᱟᱱ ᱡᱟᱹᱥᱛᱤ ᱠᱟᱭ ᱱᱚᱝᱠᱟ ᱜᱮ ᱧᱮᱞ ᱟᱠᱟᱱᱟ ᱡᱮ ᱟᱡ ᱵᱟᱵᱟ ᱡᱟᱦᱟᱸᱭ ᱠᱟᱹᱢᱤᱭᱮᱫᱟ, ᱚᱱᱟᱜᱮ ᱵᱮᱴᱟ ᱦᱚᱸᱭ ᱠᱟᱹᱢᱤᱭᱟ᱾ ᱪᱮᱫᱟᱜ ᱥᱮ ᱩᱱᱤ ᱧᱮᱞ ᱠᱟᱛᱮ ᱪᱮᱫᱚᱜ ᱠᱟᱱᱟ, ᱩᱱᱤ ᱧᱮᱞᱮ ᱠᱟᱱᱟ᱾ ᱟᱨ ᱡᱟᱹᱥᱛᱤ ᱱᱚᱝᱠᱟ ᱧᱮᱞ ᱟᱠᱟᱱᱟ, ᱡᱟᱦᱟᱸᱭ ᱜᱮ ᱦᱟᱺᱰᱤ ᱯᱟᱹᱣᱨᱟᱹ ᱠᱚ ᱧᱩᱭᱮᱫᱼᱟ ᱟᱨ ᱡᱟᱦᱟᱸᱭ ᱜᱮ ᱱᱚᱝᱠᱟ ᱪᱮᱫ ᱦᱚᱸ ᱟᱠᱚᱣᱟᱜ ᱠᱷᱮᱭᱟᱞ ᱵᱟᱠᱚ ᱫᱚᱦᱚᱭᱮᱫᱼᱟ, ᱩᱱᱠᱩᱣᱟᱜ ᱫᱚ ᱢᱟᱱ ᱥᱚᱢᱢᱟᱱ ᱪᱟᱵᱟᱜ ᱠᱟᱱᱟ ᱟᱨ ᱜᱤᱫᱽᱨᱟᱹ ᱩᱱᱠᱩ ᱪᱮᱫ ᱦᱚᱸ ᱵᱟᱠᱚ ᱢᱟᱱᱚᱛᱮᱫ ᱠᱚᱣᱟ᱾ ᱚᱱᱟ ᱤᱭᱟᱹᱛᱮ ᱡᱚᱛᱚ ᱴᱷᱮᱱ ᱤᱧ ᱟᱨᱫᱟᱥᱚᱜᱼᱟ ᱡᱮ ᱟᱵᱚ ᱥᱚᱱᱛᱚᱨ ᱨᱮᱵᱚᱱ ᱛᱟᱦᱮᱱ ᱢᱟ ᱟᱨ ᱥᱚᱛᱮᱞ ᱨᱮᱵᱚᱱ ᱛᱟᱦᱮᱱ ᱢᱟ ᱟᱨ ᱟᱵᱚᱨᱮᱱ ᱜᱤᱫᱽᱨᱟᱹ ᱵᱚᱱ ᱢᱟᱱᱟ ᱠᱚᱢᱟ᱾ ᱡᱩᱫᱤ ᱟᱵᱚ ᱜᱮ ᱡᱩᱫᱤ ᱥᱚᱱᱛᱚᱨ ᱨᱮ ᱵᱟᱵᱚᱱ ᱛᱟᱦᱮᱱᱟ, ᱥᱚᱛᱮᱞ ᱨᱮ ᱵᱟᱵᱚᱱ ᱛᱟᱦᱮᱱᱟ, ᱵᱷᱟᱹᱜᱤ ᱠᱟᱹᱢᱤ ᱨᱮ ᱵᱟᱵᱚᱱ ᱛᱟᱦᱮᱱᱟ, ᱛᱚ ᱜᱤᱫᱽᱨᱟᱹ ᱫᱚ ᱪᱮᱠᱟ ᱠᱟᱛᱮ ᱵᱚᱱ ᱢᱟᱱᱟ ᱠᱚᱣᱟ? ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾